ᱯᱩᱡᱟᱹ ᱯᱟᱴ, ᱥᱮᱛᱟᱜ ᱵᱮᱨᱮᱫ ᱛᱚᱨᱟ ᱠᱟᱛᱮ ᱯᱩᱡᱟᱹ ᱯᱟᱴᱚᱜ ᱞᱟᱹᱜᱤᱫ᱾ ᱛᱚ ᱟᱨᱚ ᱢᱤᱫᱴᱮᱱ ᱵᱞᱚᱜ ᱨᱮ ᱱᱚᱜᱼᱚᱭ ᱥᱟᱹᱜᱩᱱ ᱫᱟᱨᱟᱢ, ᱥᱟᱹᱜᱩᱱ ᱥᱮᱛᱟᱜ ᱡᱚᱦᱟᱨ ᱜᱮ᱾ ᱛᱚ ᱤᱧ ᱢᱤᱛᱷᱩᱱ ᱴᱩᱰᱩ ᱟᱯᱮᱭᱟᱜ ᱥᱟᱢᱟᱝ ᱨᱮ ᱟᱨᱚ ᱢᱤᱫᱴᱮᱱ ᱵᱞᱚᱜ ᱵᱷᱤᱰᱤᱭᱳᱧ ᱫᱚᱦᱚᱭᱟ, ᱧᱮᱞ ᱛᱤᱧᱟᱹ ᱯᱮ, ᱢᱚᱱᱮ ᱫᱩᱞᱟᱹᱲ ᱯᱮ ᱮᱢᱟᱜᱼᱟ ᱢᱮᱱᱛᱮᱧ ᱟᱥᱨᱟᱜ ᱠᱟᱱᱟ᱾ ᱱᱚᱣᱟ ᱫᱚ ᱚᱯᱷᱤᱥ ᱠᱟᱱᱟ, ᱱᱚᱣᱟ office, Red Cross Society office. ᱦᱚᱭ ᱫᱷᱟᱨ ᱠᱚᱠᱚ ᱦᱮᱡ ᱞᱮᱠᱷᱟᱡ, ᱚᱲᱟᱜ ᱠᱚ ᱤᱭᱟᱹ ᱞᱮᱠᱷᱟᱡ, ᱱᱚᱣᱟ ᱠᱷᱚᱡ ᱜᱮ ᱢᱟᱱᱮ ᱴᱟᱠᱟ ᱯᱚᱭᱥᱟ ᱠᱚ ᱮᱢᱟ ᱠᱚᱜᱮᱭᱟ, ᱚᱲᱟᱜ ᱠᱚ ᱵᱮᱱᱟᱣ ᱠᱚᱜᱮᱭᱟ᱾ ᱱᱚᱣᱟ ᱜᱮ ᱠᱟᱱᱟ᱾ ᱱᱩᱭ ᱤᱧ ᱨᱮᱱ ᱜᱤᱫᱽᱨᱟᱹᱭ ᱠᱷᱮᱞᱮᱜᱼᱟ᱾ इस, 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 ए, वीडियो देखा, वीडियो में होती है ही, वीडियो। हाय बोल दे। এরকম দেখাই দে, হাই দেখাই দে। ও, কিমু দেখাই দে ভিডিও মে। Thank you. Welcome. Oh no. Oh my God. My name is Dev Tudu. Okay, thank you. Keep it up. Keep it up. I will see you soon. Okay, keep it up. ᱛᱚ ᱩᱱᱤ ᱫᱚ ᱤᱧ ᱨᱮᱱ ᱜᱤᱫᱟᱹᱨ ᱠᱷᱮᱞ ᱵᱟᱲᱟᱭ ᱛᱮ ᱥᱠᱩᱞ ᱫᱚ ᱟᱹᱣᱨᱤ ᱜᱮᱞᱮ ᱞᱟᱜᱟᱣ ᱛᱟᱭᱟ ᱧᱩᱛᱩᱢ ᱫᱚ᱾ ᱛᱚ ᱩᱱᱤ ᱱᱤᱛᱚᱝ ᱵᱮᱥᱛᱮ ᱟᱲᱟᱝ ᱴᱟᱜ ᱟᱹᱣᱨᱤ ᱜᱮ ᱥᱟᱯᱷᱟᱜ ᱛᱟᱭᱟ ᱛᱚ, ᱛᱚ ᱚᱱᱟ ᱠᱷᱟᱹᱛᱤᱨ ᱢᱟᱱᱮ ᱥᱠᱩᱞ ᱨᱮ ᱧᱩᱛᱩᱢ ᱞᱟᱜᱟᱣ ᱟᱹᱣᱨᱤ ᱦᱩᱭᱩᱜᱼᱟ᱾ 2 ᱵᱚᱪᱷᱚᱨ 6 ᱢᱟᱹᱦᱱᱟᱹ ᱦᱩᱭᱩᱜ ᱠᱟᱱᱟ ᱱᱤᱛᱚᱝ᱾ ᱚᱱᱟ ᱛᱟᱭᱱᱚᱢ ᱛᱮ ᱟᱨ ᱱᱩᱭ ᱵᱟᱹᱦᱩ ᱠᱚ ᱧᱮᱞᱮ ᱯᱮ, ᱪᱟᱭ ᱵᱮᱱᱟᱣ ᱫᱟᱭ᱾ ᱮ ᱵᱩᱱᱩ, ᱱᱚᱢᱚᱥᱛᱮ ᱠᱚᱨ ᱫᱮ᱾ ᱱᱚᱢᱚᱥᱛᱮ ᱠᱚᱨ ᱫᱮ᱾ ᱡᱚᱦᱟᱨ ᱵᱚᱞ᱾ ᱡᱚᱦᱟᱨ᱾ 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 ᱠᱤ ᱵᱟᱱᱟᱭᱟ ᱠᱤ? ᱪᱟᱭ᱾ ᱦᱟᱱᱮ ᱦᱟᱸᱰᱮ ᱪᱟᱭ ᱵᱮᱱᱟᱣᱮᱫᱼᱟ, ᱧᱮᱞ ᱯᱮ᱾ ᱞᱟᱞ ᱪᱟ ᱫᱚ ᱵᱟᱝ ᱠᱟᱱᱟ, ᱛᱚᱣᱟ ᱪᱟ ᱫᱟᱜ ᱮ ᱵᱮᱱᱟᱣ ᱫᱟᱭ᱾ ᱛᱚᱣᱟ ᱪᱟ ᱫᱟᱜ ᱞᱮ ᱧᱩᱭ ᱜᱮᱭᱟ ᱛᱚ ᱥᱮᱛᱟᱜ ᱨᱮ, ᱛᱚ ᱛᱚᱣᱟ ᱪᱟ ᱫᱟᱜ ᱮ ᱵᱮᱱᱟᱣᱮᱫᱼᱟᱭ᱾ ᱛᱮᱦᱮᱧ ᱟᱨᱚ ᱵᱚᱛᱚᱞ ᱴᱟᱜ ᱤᱱᱟᱹᱜ ᱵᱮᱥ ᱵᱟᱹᱱᱩᱜᱼᱟ, ᱵᱚᱛᱚᱞ ᱴᱟᱜ ᱚᱞᱚᱯ ᱰᱩᱸᱰᱨᱩᱜ ᱰᱩᱸᱰᱨᱩᱜ ᱠᱟᱫᱟᱭ᱾ ᱧᱮᱞ ᱫᱟᱲᱮᱭᱟᱜᱼᱟ ᱯᱮ, ᱩᱱᱟᱹᱜ ᱵᱚᱛᱚᱞ ᱴᱟᱜ ᱵᱮᱥ ᱵᱟᱹᱱᱩᱜᱼᱟ, ᱪᱮ ᱫᱟᱜᱟᱭ ᱥᱮ ᱪᱤᱠᱟᱹᱭᱟ, ᱚᱱᱟ ᱵᱟᱝ ᱢᱮᱱ ᱫᱟᱲᱮᱭᱟᱜ ᱠᱟᱱᱟ᱾ আজি কি তিয়ান বনাবি? ভেন্ডি, আলু, তিয়ানে না। ᱵᱷᱮᱱᱰᱤ ᱟᱹᱞᱩ᱾ वीडियो में देख लो। ᱩᱱᱤ ᱫᱚ ᱫᱤᱠᱩ ᱛᱮᱜᱮ ᱨᱚᱲ ᱜᱮᱭᱟᱭ, ᱛᱚ ᱥᱟᱱᱛᱟᱲ ᱫᱚ ᱵᱩᱡᱽ ᱧᱟᱢ ᱜᱮᱭᱟᱭ, ᱚᱱᱟ ᱫᱚ ᱟᱞᱚᱯᱮ ᱟᱹᱲᱤᱥᱚᱜᱼᱟ᱾ ᱫᱤᱠᱩᱛᱮ ᱨᱚᱲ ᱫᱟᱭ ᱢᱮᱱᱛᱮ ᱟᱞᱚᱯᱮ ᱟᱹᱲᱤᱥ ᱵᱟᱲᱟᱜᱼᱟ᱾ ᱛᱚ ᱠᱟᱠᱩᱭ ᱦᱚᱦᱚᱭ ᱞᱮ, ᱵᱩᱡᱽ ᱧᱟᱢ ᱜᱮᱭᱟᱭ ᱡᱚᱛᱚ ᱜᱮ ᱥᱟᱱᱛᱟᱲᱤ ᱵᱷᱟᱥᱟ ᱠᱚᱫᱚ᱾ ᱛᱚ ᱟᱹᱣᱨᱤ ᱜᱮ ᱟᱹᱠᱤᱞ ᱫᱟᱲᱮᱭᱟᱜᱼᱟᱭ ᱛᱚ ᱨᱚᱲ ᱞᱟᱹᱜᱤᱫ᱾ ᱛᱚ ᱪᱮᱥᱴᱟᱭᱮᱫᱟᱭ ᱟᱹᱠᱤᱞ ᱞᱟᱹᱜᱤᱫ, ᱤᱧ ᱠᱩᱥᱤᱥᱟᱭ ᱠᱟᱱᱟ᱾ ᱛᱚ ᱟᱯᱮᱭᱟᱜ ᱫᱩᱞᱟᱹᱲ ᱟᱨ ᱟᱯᱮᱭᱟᱜ ᱥᱟᱯᱳᱨᱴ ᱠᱷᱚᱡᱽ ᱫᱤᱧ ᱤᱧ, ᱤᱧ ᱜᱮ ᱥᱟᱯᱳᱨᱴ ᱮᱢᱟᱹᱧ ᱯᱮ, ᱤᱧᱟᱹᱜ ᱪᱮᱱᱮᱞ ᱥᱟᱵᱥᱠᱨᱟᱭᱤᱵ ᱯᱮ᱾ ᱵᱟᱨᱮ ᱵᱟᱨᱮᱧ ᱢᱮᱱᱫᱟ, ᱤᱧᱟᱹᱜ ᱪᱮᱱᱮᱞ ᱥᱟᱵᱥᱠᱨᱟᱭᱤᱵ ᱯᱮ, ᱛᱚᱵᱮ ᱠᱷᱟᱡ ᱤᱧ ᱦᱚᱸ ᱢᱤᱫᱴᱮᱱ ᱢᱳᱴᱤᱵᱷᱮᱥᱚᱱ ᱤᱧ ᱧᱟᱢᱟ᱾ ᱞᱟᱭᱤᱠ ᱯᱮ, ᱠᱚᱢᱮᱱᱴ ᱯᱮ, ᱪᱮᱫ ᱞᱮᱠᱟ ᱯᱮ ᱵᱩᱡᱽ ᱫᱟ, ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱽ ᱫᱟ, ᱛᱚᱵᱮ ᱢᱮᱱ ᱞᱮᱠᱷᱟᱡ ᱤᱧ ᱜᱚᱢ ᱧᱟᱢᱟ᱾ ᱛᱚ ᱱᱚᱣᱟ ᱫᱚ ᱥᱮᱛᱟᱜ ᱨᱮᱱᱟᱜ ᱵᱷᱤᱰᱤᱭᱳ ᱠᱟᱱᱟ, ᱥᱮᱛᱟᱜ ᱨᱮᱱᱟᱜ ᱵᱷᱤᱰᱤᱭᱳ ᱧᱮᱞ ᱯᱮ᱾ ᱚᱲᱟᱜ ᱫᱚ ᱱᱚᱰᱮ ᱟᱹᱣᱨᱤ ᱜᱮ ᱵᱮᱱᱟᱣ ᱦᱩᱭᱩᱜᱼᱟ᱾ ᱛᱚ ᱟᱞᱮᱨᱮᱱ ᱡᱟᱦᱟᱸᱭᱴᱟᱜ ᱢᱟᱱᱮ ᱥᱟᱨ ᱢᱮᱱᱟᱭᱟ, ᱚᱱᱟ ᱚᱯᱷᱤᱥ ᱨᱮᱱ ᱦᱮᱰ ᱨᱤᱱᱤᱡ, ᱩᱱᱤ ᱱᱚᱜᱼᱚ ᱱᱚᱣᱟ ᱴᱷᱮᱡ ᱜᱮ ᱚᱲᱟᱜ, ᱱᱚᱜᱼᱚ ᱱᱚᱣᱟ ᱱᱤᱱᱟᱹᱜ ᱜᱟᱱ ᱡᱟᱭᱜᱟ ᱨᱮᱜᱮ ᱯᱮ ᱠᱚᱴᱷᱟᱞᱤ ᱨᱮᱱᱟᱜ ᱚᱲᱟᱜ ᱵᱮᱱᱟᱣ ᱨᱮᱱᱟᱜ ᱮ ᱠᱟᱛᱷᱟ ᱟᱠᱟᱫ ᱛᱟᱦᱮᱱᱟᱭ᱾ ᱱᱤᱛ ᱫᱷᱟᱹᱵᱤᱡ ᱟᱹᱣᱨᱤ ᱠᱚ ᱵᱮᱱᱟᱣ ᱟᱞᱮᱭᱟ᱾ ᱟᱨ ᱚᱱᱛᱮ ᱴᱤᱯᱠᱚᱞ ᱦᱚᱸᱠᱚ ᱵᱮᱱᱟᱣᱟ, ᱱᱚᱜᱼᱚ ᱱᱚᱛᱮ ᱴᱤᱯᱠᱚᱞ ᱦᱚᱸᱠᱚ ᱵᱮᱱᱟᱣ ᱢᱮᱱᱛᱮ ᱠᱚ ᱨᱚᱲᱮᱫ ᱛᱟᱦᱮᱱᱟ, ᱚᱱᱛᱮ ᱞᱮᱴᱨᱤᱱ ᱵᱟᱛᱷᱨᱩᱢ ᱦᱚᱸᱠᱚ ᱵᱮᱱᱟᱣ ᱢᱮᱱᱮᱫ ᱛᱟᱦᱮᱱᱟ ᱠᱚ, ᱨᱚᱲᱮᱫ ᱛᱟᱦᱮᱱᱟ ᱠᱚ, ᱱᱤᱛ ᱫᱷᱟᱹᱵᱤᱡ ᱟᱹᱣᱨᱤ ᱠᱚ ᱵᱮᱱᱟᱣ ᱟᱞᱮᱭᱟ᱾ ᱧᱮᱞ ᱦᱩᱭᱩᱜ ᱠᱟᱱᱟ ᱛᱤᱱᱟᱹᱜ ᱫᱤᱱ ᱨᱮᱠᱚ ᱵᱮᱱᱟᱣ ᱟᱞᱮ ᱠᱟᱱᱟ ᱱᱟᱦᱟᱜ, ᱵᱟᱝ ᱢᱮᱱ ᱫᱟᱲᱮᱭᱟᱜ ᱠᱟᱱᱟ ᱛᱤᱱᱟᱹᱜ ᱫᱤᱱ ᱨᱮᱜᱮ ᱵᱮᱱᱟᱣ ᱟᱠᱚ᱾ ᱚᱱᱟ ᱦᱟᱹᱵᱤ ᱜᱮᱫ ᱠᱚ ᱛᱟᱦᱮᱸᱭᱮᱱ ᱛᱤᱧ ᱜᱮᱭᱟ, ᱦᱚᱞᱟᱱᱚᱜ ᱵᱮᱥᱤ ᱵᱟᱝ ᱤᱧ ᱜᱮᱫ ᱫᱟᱲᱮᱭᱟᱫᱟ᱾ ᱛᱚ ᱛᱤᱦᱤᱧ ᱠᱟᱹᱢᱤ ᱥᱟᱭᱤᱰ ᱥᱮᱫ ᱤᱧ ᱪᱟᱞᱟᱜ, ᱠᱟᱹᱢᱤ ᱨᱮᱱᱟᱜ ᱠᱷᱚᱵᱚᱨᱤᱧ ᱦᱟᱛᱟᱣᱟ᱾ ᱵᱤᱦᱩ ᱵᱚᱱ ᱛᱟᱦᱮᱸ ᱞᱮᱱᱟ ᱛᱚ, ᱱᱤᱛᱚᱝ ᱦᱩᱭᱱᱟ 5 ᱫᱤᱱ ᱠᱷᱚᱡ ᱵᱮᱥᱤᱜ ᱠᱟᱱᱟ᱾ ᱛᱚ ᱤᱧᱨᱮᱱ ᱠᱟᱹᱢᱤ ᱦᱚᱲ ᱠᱚᱠᱚ ᱢᱮᱱᱮᱫᱼᱟ, ᱠᱷᱚᱵᱚᱨ ᱦᱟᱛᱟᱣ ᱢᱮ, ᱠᱟᱹᱢᱤ ᱪᱮᱫ ᱞᱮᱠᱟ ᱦᱩᱭᱩᱜ ᱠᱟᱱᱟ, ᱪᱮᱫ ᱞᱮᱠᱟ ᱵᱟᱝ, ᱪᱟᱞᱟᱣ ᱦᱤᱡᱩᱜ ᱢᱮ᱾ ᱛᱚ ᱚᱱᱟᱜᱮ ᱤᱧ ᱛᱟᱭᱚᱢ ᱛᱤᱧ ᱪᱟᱞᱟᱜᱼᱟ, ᱠᱷᱚᱵᱚᱨ ᱠᱚᱧ ᱦᱟᱛᱟᱣᱟ ᱱᱟᱦᱟᱜ ᱠᱟᱹᱢᱤ ᱨᱮᱦᱚᱸ᱾ ᱯᱟᱯᱟ, ᱟᱢᱟᱜ ᱧᱩᱛᱩᱢ ᱞᱟᱹᱭ ᱟᱠᱚ ᱢᱮ᱾ ᱟᱢᱟᱜ ᱧᱩᱛᱩᱢ ᱞᱟᱹᱭ ᱢᱮ ᱛᱚ ᱱᱚᱰᱮ ᱵᱷᱤᱰᱤᱭᱳ ᱨᱮ ᱞᱟᱦᱟ᱾ ᱦᱚᱸ ᱛᱚ, ᱯᱟᱱᱤ ᱫᱮ, ᱫᱟᱜ ᱮᱢᱟᱭ ᱢᱮ ᱩᱱᱤ ᱫᱚ᱾ ᱫᱟ᱾ ᱵᱟᱹᱵᱩᱣᱟᱜ ᱱᱚᱜᱼᱚᱭ ᱵᱚᱞ᱾ ᱮ ᱵᱟᱹᱵᱩ, ᱱᱚᱜᱼᱚᱭ ᱵᱚᱞ ᱟᱢᱟᱜ᱾ ᱱᱚᱜᱼᱚᱭ ᱵᱚᱞ᱾ ᱛᱷᱤᱭᱟᱹᱭ ᱢᱮ, ᱛᱷᱤᱭᱟᱹᱭ ᱢᱮ᱾ ᱛᱷᱤᱭᱟᱹᱭ᱾ ᱛᱷᱤᱭᱟᱹᱭ ᱢᱮ, ᱱᱚᱜᱼᱚᱭ ᱵᱷᱤᱰᱤᱭᱳ ᱨᱮ ᱧᱮᱞᱚᱜ ᱠᱟᱱᱟ, ᱛᱷᱤᱭᱟᱹᱭ ᱢᱮ, ᱛᱷᱤᱭᱟᱹᱭ ᱢᱮ᱾ ᱱᱚᱜᱼᱚᱭ ᱛᱷᱤᱭᱟᱹᱭ ᱢᱮ ᱱᱮ᱾ ᱮᱭ ᱦᱮ ᱦᱮ, ᱵᱮᱨᱮᱫ ᱢᱮ, ᱵᱮᱨᱮᱫ ᱢᱮ, ᱵᱮᱨᱮᱫ ᱢᱮ, ᱵᱮᱨᱮᱫ ᱢᱮ᱾ ᱢᱟ, ᱚᱞᱚ ᱵᱟᱹᱠᱤ ᱠᱮ ᱦᱟᱱᱛᱮ ᱪᱟᱞᱟᱜ ᱢᱮ ᱛᱩ, ᱪᱟᱞᱟᱜ ᱢᱮ ᱛᱩ᱾ ᱟᱹᱜᱩᱭ ᱢᱮ, ᱟᱹᱜᱩᱭ ᱢᱮ, ᱟᱹᱜᱩᱭ ᱢᱮ᱾ ᱢᱟ ᱛᱷᱤᱭᱟᱹᱭ ᱢᱮ, ᱚᱱᱠᱟ ᱪᱟᱯᱟᱫ ᱫᱚ ᱵᱟᱝ, ᱛᱷᱤᱭᱟᱹᱭ ᱢᱮ᱾ ᱦᱟᱱᱮ᱾ ᱫᱟᱜ ᱧᱩ ᱞᱮᱢ᱾ ᱜᱤᱫᱟᱹᱨᱮ ᱠᱷᱮᱞ ᱵᱟᱲᱟᱭᱟᱭ᱾ ᱢᱤᱫᱴᱮᱱ ᱜᱮ ᱜᱤᱫᱟᱹᱨ ᱫᱚ ᱟᱞᱮᱨᱮᱱ ᱠᱚᱲᱟ ᱜᱤᱫᱟᱹᱨ ᱠᱟᱱᱟᱭ, ᱢᱤᱫᱴᱮᱱ ᱜᱮᱭᱟᱭ᱾ ᱦᱩᱭᱱᱟ ᱫᱟᱜ ᱧᱩ, ᱦᱟᱱᱮ ᱵᱚᱞ ᱟᱹᱜᱩ ᱢᱮ ᱫᱩ᱾ ᱟᱨ ᱚᱞᱚᱯ ᱱᱚᱜᱼᱚᱭ ᱧᱮᱞ ᱯᱮ, ᱠᱷᱮᱞ ᱞᱟᱜᱟᱣ ᱠᱟᱱᱟᱭ, ᱮᱠᱞᱟ ᱜᱮ ᱠᱷᱮᱞ ᱵᱟᱲᱟᱭ ᱜᱮᱭᱟ᱾ ᱟᱨ ᱪᱤᱠᱟᱹᱭ, ᱜᱟᱛᱮ ᱠᱚ ᱢᱮᱱᱟᱜ ᱠᱚᱣᱟ ᱦᱟᱱᱛᱮ, ᱛᱚ ᱩᱱᱠᱩ ᱦᱤᱡᱩᱜ ᱜᱮᱭᱟ ᱠᱚ ᱥᱚᱢᱚᱭ ᱥᱚᱢᱚᱭ ᱨᱮ᱾ ᱮ ᱦᱟᱱᱛᱮ ᱵᱮᱥᱤ ᱪᱟᱞᱟᱣᱱᱟ, ᱤᱧ ᱛᱷᱤᱭᱟᱹ ᱠᱮᱫ ᱛᱤᱧ ᱡᱷᱟᱹᱞ ᱥᱮᱫ ᱪᱟᱞᱟᱣᱱᱟ᱾ ᱛᱚ ᱵᱚᱭᱦᱟ ᱠᱚ ᱢᱤᱥᱨᱟ ᱠᱚ, ᱵᱮᱥ ᱵᱮᱥᱛᱮ ᱛᱟᱦᱮᱱ ᱯᱮ, ᱚᱱᱟᱜᱤᱧ ᱟᱥᱚᱜ ᱠᱟᱱᱟ, ᱚᱱᱟᱜᱤᱧ ᱯᱨᱟᱨᱛᱷᱚᱱᱟᱭᱮᱫᱟ, ᱡᱚᱛᱚ ᱠᱚ ᱵᱮᱥ ᱵᱮᱥ ᱛᱮᱜᱮ ᱛᱟᱦᱮᱱ ᱯᱮ᱾ ᱤᱧ ᱨᱮᱱ ᱡᱟᱦᱟᱸᱭ ᱠᱚ ᱧᱮᱞᱮᱜᱼᱟ, ᱡᱟᱦᱟᱸᱭ ᱠᱚ ᱧᱮᱞᱮᱜᱼᱟ, ᱛᱚ ᱡᱚᱛᱚ ᱜᱮ ᱵᱮᱥ ᱵᱮᱥᱛᱮ ᱛᱟᱦᱮᱱ ᱯᱮ, ᱟᱥᱤᱨᱵᱟᱫᱽ ᱡᱚᱛᱚ ᱠᱚᱜᱮ᱾ ᱛᱚ ᱵᱷᱤᱰᱤᱭᱳ ᱴᱟᱜ ᱫᱚ ᱵᱮᱥᱤ ᱵᱟᱹᱧ ᱫᱤᱜᱷᱚᱞ ᱮᱫᱟ, ᱱᱤᱱᱟᱹᱜ ᱨᱮᱜᱮᱧ ᱢᱩᱪᱟᱹᱫ ᱮᱫᱟ᱾ ᱟᱨᱚ ᱢᱤᱫᱴᱮᱱ ᱵᱞᱚᱜ ᱨᱮᱵᱚᱱ ᱧᱟᱯᱮᱞᱚᱜᱼᱟ ᱱᱟᱦᱟᱜ᱾ ᱤᱱᱟᱹᱜ ᱛᱮ ᱤᱧᱟᱹᱜ ᱪᱮᱱᱮᱞ ᱴᱟᱜ ᱥᱟᱵᱥᱠᱨᱟᱭᱤᱵ ᱯᱮ, ᱞᱟᱭᱤᱠ ᱯᱮ᱾ ᱟᱪᱪᱷᱟ, ᱵᱟᱭ ᱵᱟᱭ, ᱡᱚᱦᱟᱨ ᱜᱮ᱾ ᱡᱟᱭ ᱥᱟᱱᱛᱟᱞ, ᱡᱟᱭ ᱦᱤᱱᱫ, ᱵᱚᱱᱫᱮ ᱢᱟᱛᱚᱨᱚᱢ᱾